ᱨᱩᱣᱟᱹᱲᱚᱜ ᱦᱩᱭᱩᱜ ᱠᱟᱱᱟ ᱥᱮᱛᱟᱜ ᱵᱮᱲᱟ ᱯᱨᱳᱜᱨᱟᱢ ᱧᱮᱞ ᱠᱟᱛᱮ᱾ ᱛᱚᱵᱮ ᱵᱟᱹᱠᱤ ᱠᱚ ᱟᱹᱣᱨᱤ ᱠᱚ ᱦᱤᱡᱩᱜᱼᱟ, ᱱᱚᱸᱰᱮ ᱠᱟᱹᱴᱤᱡ ᱞᱟᱦᱟ ᱦᱩᱭ ᱞᱮᱱᱟ᱾ ᱩᱱᱠᱩ ᱫᱚ ᱢᱮᱱᱟᱜ ᱠᱚᱜᱮᱭᱟ ᱚᱸᱰᱮ ᱟᱛᱳ ᱨᱮ, ᱩᱱᱠᱩ ᱛᱟᱺᱜᱤ ᱦᱩᱭ ᱠᱟᱱᱟ᱾ ᱠᱮᱸᱫᱟᱯᱟᱲᱟ ᱯᱟᱛᱟ ᱯᱨᱳᱜᱨᱟᱢ ᱠᱚ ᱧᱮᱞ ᱠᱟᱛᱮ, ᱚᱨᱠᱮᱥᱴᱟᱨ ᱠᱚ ᱧᱮᱞ ᱠᱟᱛᱮ ᱱᱚᱜᱼᱚᱭ ᱪᱟᱞᱟᱜ ᱦᱩᱭᱩᱜ ᱠᱟᱱᱟ᱾ ᱡᱟᱦᱟᱸᱭ ᱠᱚᱯᱮ ᱦᱮᱡ ᱞᱮᱱᱠᱷᱟᱱ ᱠᱚᱢᱮᱱᱴ ᱛᱟᱵᱚᱱ ᱯᱮ, ᱪᱮᱫ ᱞᱮᱠᱟ ᱯᱮ ᱧᱮᱞ ᱠᱮᱫ ᱛᱟᱵᱚᱱᱟ ᱯᱟᱛᱟ ᱮᱱᱮᱡ, ᱚᱨᱠᱮᱥᱴᱟᱨ ᱠᱚ ᱪᱮᱫ ᱞᱮᱠᱟ ᱯᱮ ᱧᱮᱞ ᱠᱮᱫᱟ? ᱟᱨᱚ ᱠᱚ ᱦᱮᱡ ᱠᱟᱱ ᱛᱟᱞᱮᱭᱟ, ᱩᱱᱠᱩ ᱠᱚ ᱛᱟᱺᱜᱤ ᱦᱩᱭ ᱠᱟᱱᱟ ᱱᱚᱰᱮ᱾ ᱱᱚᱣᱟ ᱯᱮ ᱧᱮᱞᱟ ᱠᱮᱸᱫᱟᱯᱟᱲᱟ ᱟᱹᱛᱩ, ᱚᱱᱛᱮ ᱫᱚ ᱪᱟᱞᱟᱣᱱᱟ, ᱚᱱᱟ ᱫᱷᱟᱨᱮ ᱫᱚ ᱠᱮᱸᱫᱟᱯᱟᱲᱟ ᱟᱹᱛᱩ ᱪᱟᱞᱟᱣᱱᱟ᱾ ᱚᱱᱛᱮ ᱜᱟᱹᱰᱭᱟᱹᱧ ᱞᱟᱦᱟ ᱟᱠᱟᱱ ᱛᱟᱦᱮᱱᱟ, ᱚᱸᱰᱮ ᱜᱟᱹᱰᱭᱟᱹ ᱯᱟᱲ ᱨᱮ ᱱᱚᱜᱼᱚᱭ ᱩᱞ ᱫᱟᱨᱮ ᱢᱮᱱᱟᱜᱼᱟ, ᱩᱞ ᱵᱩᱴᱟᱹ ᱨᱮ, ᱩᱞ ᱵᱩᱴᱟᱹ ᱨᱤᱧ ᱛᱤᱸᱜᱩ ᱟᱠᱟᱱᱟ᱾ ᱠᱚᱢᱮᱱᱴ ᱛᱟᱵᱚᱱ ᱯᱮ ᱡᱟᱦᱟᱸᱭ ᱠᱚᱯᱮ ᱦᱮᱡ ᱞᱮᱱᱠᱷᱟᱱ, ᱟᱨ ᱵᱟᱝ ᱯᱮ ᱦᱮᱡ ᱠᱟᱱ ᱨᱮᱦᱚᱸ ᱪᱮᱫ ᱠᱚ ᱦᱩᱭᱱᱟ᱾ ᱩᱱᱠᱩ ᱠᱚ ᱨᱩᱣᱟᱹᱲ ᱠᱟᱱ ᱜᱮᱭᱟ, ᱠᱚᱲᱟ ᱠᱚ ᱧᱟᱢᱮᱫ ᱠᱚᱣᱟ᱾ ᱠᱤᱱ ᱵᱟᱨᱭᱟ ᱠᱤᱱ ᱫᱟᱹᱲ ᱠᱟᱫᱟ ᱵᱟᱹᱵᱩ ᱛᱟᱹᱠᱤᱱ, ᱦᱮᱡ ᱠᱟᱱᱟ ᱠᱤᱱ᱾ ᱟᱫᱚ ᱤᱭᱟᱹ ᱨᱚᱲ ᱜᱮ ᱵᱟᱝ ᱨᱚᱲ ᱮᱫᱟ᱾ ᱦᱮᱸ᱾ ᱯᱨᱳᱜᱨᱟᱢ ᱫᱚ ᱵᱷᱟᱹᱜᱤ ᱜᱮ ᱦᱩᱭᱱᱟ᱾ ᱢᱚᱢᱚᱛᱟ ᱥᱟᱣᱩᱱᱰ ᱵᱚᱨᱚ ᱨᱮᱱᱟᱜ ᱛᱟᱦᱮᱸ ᱠᱟᱱᱟ ᱥᱟᱣᱩᱱᱰ ᱥᱤᱥᱴᱮᱢ᱾ ᱯᱟᱛᱟ ᱮᱱᱮᱡ ᱫᱚᱞ ᱦᱚᱸ ᱛᱩᱨᱩᱭ ᱜᱚᱴᱮᱡ ᱯᱟᱛᱟ ᱮᱱᱮᱡ ᱫᱚᱞ ᱠᱚ ᱛᱟᱦᱮᱸ ᱠᱟᱱᱟ᱾ ᱟᱨ ᱚᱨᱠᱮᱥᱴᱟᱨ ᱨᱮᱠᱚ ᱛᱟᱦᱮᱸ ᱞᱮᱱᱟ ᱤᱭᱟᱹ ᱞᱩᱜᱩ ᱞᱩᱢᱟᱹᱝ ᱚᱨᱠᱮᱥᱴᱟᱨ᱾ ᱞᱩᱜᱩ ᱞᱩᱢᱟᱹᱝ ᱚᱨᱠᱮᱥᱴᱟᱨ ᱨᱮ ᱡᱟᱦᱟᱸᱭ ᱥᱮᱨᱮᱧ ᱥᱤᱠᱟᱹᱨᱤᱭᱟᱹ ᱠᱚ ᱛᱟᱦᱮᱸ ᱠᱟᱱᱟ ᱫᱤᱯᱟᱧᱡᱚᱞᱤ ᱢᱟᱱᱰᱤ ᱟᱨ ᱵᱤᱨᱮᱱ ᱢᱩᱨᱢᱩ, ᱟᱨ ᱮ ᱛᱟᱦᱮᱸ ᱠᱟᱱᱟ ᱥᱤᱢᱚᱛᱤ ᱢᱟᱱᱰᱤ, ᱟᱨ ᱫᱷᱚᱨᱚᱢ ᱫᱟᱥ ᱴᱩᱰᱩ, ᱱᱩᱠᱩ ᱠᱚᱜᱮ ᱠᱚ ᱛᱟᱦᱮᱸ ᱞᱮᱱᱟ᱾ ᱟᱨᱚ ᱢᱤᱫ ᱦᱚᱲ ᱛᱟᱦᱮᱸ ᱞᱮᱱᱟᱭ, ᱪᱮᱫ ᱡᱮ ᱧᱩᱛᱩᱢ ᱛᱟᱦᱮᱸ ᱠᱟᱱ ᱛᱟᱭᱟ, ᱵᱟᱹᱧ ᱫᱤᱥᱟᱹᱭᱮᱫ ᱛᱟᱭᱟ᱾ ᱳᱭ ᱛᱩᱨᱩᱭ ᱦᱚᱲ ᱜᱟᱱ ᱠᱚ ᱛᱟᱦᱮᱸ ᱠᱟᱱᱟ ᱥᱤᱝᱜᱟᱨ᱾ ᱟᱨ ᱧᱤᱫᱟᱹ 12ᱴᱟ ᱠᱷᱚᱱᱟᱜ ᱟᱨᱟᱢᱵᱚ ᱟᱠᱟᱱᱟ᱾ 12ᱴᱟ ᱫᱚ ᱵᱟᱝ, 1ᱴᱟ, 1:30 ᱥᱮᱫ ᱠᱷᱚᱱᱟᱜ, ᱠᱟᱨᱚᱱ ᱯᱟᱛᱟ ᱮᱱᱮᱡ ᱠᱷᱟᱹᱛᱤᱨ ᱛᱮ ᱠᱟᱹᱴᱤᱡ ᱰᱮᱨᱤ ᱞᱮᱱᱟ᱾ ᱟᱨ ᱯᱟᱛᱟ ᱮᱱᱮᱡ ᱥᱤᱨᱯᱟᱹ ᱫᱚ ᱦᱚᱞᱟ ᱨᱮᱜᱮ ᱠᱚ ᱮᱢ ᱟᱠᱟᱫ ᱠᱚᱣᱟ, ᱚᱱᱟᱛᱮ ᱛᱮᱦᱮᱧ ᱥᱮᱛᱟᱜ ᱫᱚ ᱥᱤᱨᱯᱟᱹ ᱵᱟᱠᱚ ᱜᱷᱳᱥᱚᱱᱟ ᱟᱠᱟᱫᱟ᱾ ᱵᱟᱠᱚ ᱦᱤᱡᱩᱜ ᱠᱟᱱ ᱛᱟᱞᱮᱭᱟ, ᱮᱱᱟᱱ ᱠᱷᱚᱱᱤᱧ ᱛᱤᱸᱜᱩ ᱟᱠᱟᱱᱟ᱾ ᱟᱫᱚᱧ ᱢᱮᱱᱫᱟ, ᱛᱟᱦᱚᱞᱮ ᱠᱟᱹᱴᱤᱡ ᱞᱟᱭᱤᱵᱷ ᱨᱤᱧ ᱦᱮᱡ ᱞᱮᱱᱜᱮ, ᱡᱟᱦᱟᱸᱭ ᱠᱚ ᱵᱟᱠᱚ ᱦᱮᱡ ᱠᱟᱱᱟ ᱵᱩᱡᱽ ᱫᱟᱲᱮᱭᱟᱜ ᱠᱚ ᱡᱮ ᱠᱮᱸᱫᱟᱯᱟᱲᱟ ᱯᱨᱳᱜᱨᱟᱢ ᱦᱩᱭᱱᱟ᱾ ᱢᱮᱫᱦᱟ ᱠᱚ ᱵᱚᱞᱚ ᱜᱮ ᱧᱮᱞᱚᱜ ᱠᱟᱱᱟ ᱧᱤᱫᱟᱹ ᱵᱮᱸᱜᱮᱫ ᱠᱷᱟᱹᱛᱤᱨ᱾ ᱦᱚᱞᱟ ᱯᱟᱛᱟ ᱧᱮᱞ ᱦᱩᱭ ᱠᱟᱱᱟ, ᱨᱟᱭᱜᱚᱲ ᱜᱟᱭᱟᱱ, ᱨᱟᱭᱜᱚᱲ, ᱜᱩᱱᱯᱩᱨ ᱨᱟᱭᱜᱚᱲ᱾ ᱚᱸᱰᱮ ᱜᱟᱭᱟᱱ ᱛᱟᱦᱮᱸ ᱠᱟᱱᱟ, ᱢᱤᱫ ᱧᱤᱫᱟᱹ ᱥᱟᱱᱛᱟᱲᱤ ᱜᱟᱭᱟᱱ᱾ ᱚᱸᱰᱮ 10ᱴᱤ ᱜᱟᱭᱟᱱ ᱛᱟᱦᱮᱸ ᱠᱟᱱᱟ, 10ᱴᱤ ᱥᱮ ᱟᱴᱴᱤ, ᱟᱴᱴᱤ ᱜᱟᱭᱟᱱ ᱛᱟᱦᱮᱸ ᱠᱟᱱᱟ᱾ ᱚᱸᱰᱮ ᱵᱷᱟᱹᱜᱤ ᱠᱚ ᱦᱚᱲ ᱞᱮᱱᱟ, ᱱᱚᱸᱰᱮ ᱠᱮᱸᱫᱟᱯᱟᱲᱟ ᱨᱮᱦᱚᱸ ᱵᱷᱟᱹᱜᱤ ᱦᱚᱲ, ᱟᱹᱰᱤ ᱡᱟᱹᱥᱛᱤ ᱜᱮ᱾ ᱱᱤᱛᱚᱜ ᱦᱚᱸ ᱵᱟᱝ ᱠᱚ ᱦᱤᱡᱩᱜ ᱠᱟᱱᱟ, ᱮᱱᱟᱱ ᱠᱷᱚᱱᱤᱧ ᱠᱚᱭᱚᱜ ᱠᱟᱜ ᱠᱚᱣᱟ᱾ ᱟᱫᱚ ᱴᱟᱭᱤᱢ ᱵᱟᱝ ᱯᱟᱥᱚᱜ ᱠᱟᱱᱟ ᱫᱩᱲᱩᱵ ᱫᱩᱲᱩᱵ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱮᱠᱷᱚᱱᱳ ᱠᱚ ᱛᱟᱲᱟᱢ ᱠᱟᱫ ᱜᱮᱭᱟ, ᱡᱟᱦᱟᱸᱭ ᱠᱚ ᱥᱟᱨᱮᱡ ᱵᱟᱨᱮᱡ ᱢᱮᱱᱟᱜ ᱠᱚᱜᱮᱭᱟ, ᱢᱮᱱᱟᱜ ᱠᱚᱜᱮᱭᱟ ᱮᱠᱷᱚᱱᱳ ᱯᱟᱛᱟ ᱴᱟᱺᱰᱤ ᱨᱮ ᱦᱚᱲ ᱵᱷᱟᱹᱜᱤ ᱜᱮ᱾ ᱟᱨ ᱯᱟᱛᱟ ᱴᱟᱺᱰᱤ ᱠᱷᱚᱱᱟᱜ ᱞᱟᱭᱤᱵᱷ ᱵᱟᱝ ᱮᱢ ᱦᱩᱭ ᱞᱮᱱᱟ, ᱠᱟᱨᱚᱱ ᱯᱟᱛᱟ ᱴᱟᱺᱰᱤ ᱨᱮ ᱱᱮᱴᱣᱟᱨᱠ ᱵᱟᱭ ᱧᱟᱢᱮᱫ ᱛᱟᱦᱮᱱᱟ᱾ ᱵᱟᱨᱭᱟ ᱯᱮᱭᱟ ᱛᱟᱦᱮᱸ ᱠᱟᱱᱟ, ᱠᱤᱱᱛᱩ ᱡᱚᱛᱷᱮᱥᱴᱚ ᱱᱮᱴᱣᱟᱨᱠ ᱵᱟᱝ ᱛᱟᱦᱮᱸ ᱠᱟᱱᱟ᱾ ᱟᱫᱚ ᱤᱭᱟᱹ ᱞᱮᱠᱟ ᱧᱮᱞᱚᱜᱼᱟ ᱟᱨᱠᱤ, ᱡᱷᱟᱯᱥᱟ ᱡᱷᱟᱯᱥᱟ ᱧᱮᱞᱚᱜᱼᱟ᱾ ᱟᱫᱚ ᱱᱚᱰᱮ ᱫᱚ ᱱᱮᱴᱣᱟᱨᱠ ᱵᱷᱟᱹᱜᱤ ᱜᱮ ᱢᱮᱱᱟᱜᱼᱟ᱾ ᱱᱮᱴᱣᱟᱨᱠ ᱵᱷᱟᱹᱜᱤ ᱢᱮᱱᱟᱜ ᱠᱷᱟᱱ ᱟᱫᱚ ᱱᱚᱰᱮ ᱞᱟᱭᱤᱵᱷ ᱨᱮ ᱦᱮᱡ ᱦᱩᱭᱱᱟ, ᱚᱱᱟ ᱠᱷᱟᱹᱛᱤᱨ ᱛᱮ᱾ ᱢᱟᱭᱤᱠ ᱠᱚ ᱥᱟᱰᱮ ᱠᱟᱱ ᱜᱮᱭᱟ, ᱢᱟᱭᱤᱠ ᱠᱚᱠᱚ ᱵᱟᱡᱟᱣ ᱮᱫᱟ᱾ ᱮᱱᱟᱝ ᱨᱮᱠᱚ ᱯᱷᱳᱱ ᱠᱮᱜᱼᱟ, ᱮᱠᱷᱚᱱᱳ ᱵᱟᱝ ᱠᱚ ᱦᱤᱡᱩᱜ ᱠᱟᱱᱟ᱾ ᱟᱹᱰᱤ ᱜᱷᱟᱹᱲᱤᱡ ᱦᱩᱭᱱᱟ, ᱢᱚᱴᱟᱢᱩᱴᱤ ᱦᱮᱡ ᱠᱟᱛᱮ ᱟᱫᱷᱟ ᱜᱷᱚᱱᱴᱟ ᱦᱩᱭᱱᱟ᱾ ᱞᱟᱹᱭ ᱫᱟᱠᱚ ᱪᱟᱞᱟᱜ ᱠᱟᱱᱟᱞᱮ᱾ ᱡᱟᱦᱟᱱᱟᱜ ᱠᱚ ᱠᱚᱢᱮᱱᱴ ᱛᱟᱵᱚᱱ ᱯᱮ᱾ ᱵᱟᱹᱧ ᱵᱩᱡᱽ ᱫᱟᱲᱮᱭᱟᱜ ᱠᱟᱱᱟ ᱪᱮᱫ ᱯᱮ ᱞᱟᱹᱭ ᱦᱚᱪᱚᱭᱮᱫᱟ᱾ ᱡᱩᱫᱤ ᱡᱟᱦᱟᱱᱟᱜ ᱯᱮ ᱢᱚᱱᱮ ᱢᱚᱱᱮ ᱛᱮᱯᱮ ᱞᱟᱹᱭᱮᱫ ᱠᱷᱟᱱ, ᱪᱮᱫ ᱠᱚ ᱦᱩᱭᱱᱟ ᱵᱟᱝ ᱦᱩᱭᱱᱟ, ᱛᱤᱱᱟᱹᱜ ᱜᱟᱱ ᱠᱚ ᱡᱟᱣᱨᱟ ᱞᱮᱱᱟ ᱥᱮ ᱵᱟᱝ, ᱱᱚᱣᱟ ᱫᱚ ᱚᱠᱟ ᱥᱮᱫ ᱟᱨᱠᱤ, ᱱᱚᱣᱟ ᱠᱮᱸᱫᱟᱯᱟᱲᱟ ᱫᱚ ᱵᱟᱸᱫᱷᱣᱟᱱ ᱥᱩᱨ, ᱵᱟᱸᱫᱷᱣᱟᱱ ᱠᱷᱚᱱᱟᱜ ᱢᱚᱴᱟᱢᱩᱴᱤ 2 ᱠᱤᱞᱳᱢᱤᱴᱟᱨ, 3-2.5 ᱠᱤᱞᱳᱢᱤᱴᱟᱨ ᱜᱟᱱ ᱜᱮ ᱦᱤᱡᱩᱜ ᱦᱩᱭᱩᱜᱼᱟ᱾ ᱮᱠᱷᱚᱱᱳ ᱵᱟᱠᱚ ᱧᱮᱞ ᱞᱮᱱᱟ, ᱮᱴᱟᱜ ᱠᱚᱫᱚ ᱠᱚ ᱦᱤᱡᱩᱜ ᱠᱟᱱᱟ, ᱩᱱᱠᱩ ᱵᱟᱠᱚ ᱦᱤᱡᱩᱜ ᱠᱟᱱᱟ ᱜᱟᱛᱮ ᱠᱚ᱾ ᱩᱱᱠᱩᱧ ᱠᱚᱭᱚᱜ ᱠᱟᱜ ᱠᱚᱣᱟ, ᱛᱟᱺᱜᱤ ᱠᱟᱜ ᱠᱚᱣᱟᱹᱧ᱾ ᱵᱟᱝ, ᱱᱩᱠᱤᱱ ᱦᱚᱸ ᱵᱟᱝ ᱠᱟᱱᱟ ᱠᱤᱱ, ᱱᱩᱠᱤᱱ ᱴᱟᱜ ᱦᱚᱸ ᱵᱟᱝ ᱠᱟᱱᱟ ᱠᱤᱱ᱾ ᱥᱮᱬᱟ ᱥᱮᱬᱟ ᱯᱟᱭᱲᱟ ᱠᱚ ᱥᱟᱵ ᱤᱫᱤᱭᱮᱫᱟ᱾ ᱱᱩᱠᱤᱱ ᱴᱟᱜ ᱦᱚᱸ ᱵᱟᱝ ᱠᱟᱱᱟ ᱠᱤᱱ᱾ ᱦᱮᱸ, ᱱᱩᱠᱤᱱ ᱴᱟᱜ ᱠᱟᱱᱟ ᱠᱤᱱ, ᱱᱚᱜᱼᱚᱭ ᱯᱮ ᱧᱮᱧᱟᱢᱮᱫ ᱠᱤᱱᱟ᱾ ᱵᱟᱨ ᱦᱚᱲ ᱠᱤᱱ ᱦᱤᱡᱩᱜ ᱠᱟᱱᱟ ᱱᱩᱠᱤᱱ᱾ ᱠᱚᱢ ᱠᱷᱚᱱᱟᱜ ᱛᱟᱺᱜᱩ ᱠᱟᱜ ᱯᱮᱭᱟ ᱭᱟ᱾ ᱠᱚᱢ ᱠᱷᱚᱱᱟᱜ ᱛᱟᱺᱜᱤ ᱠᱟᱜ ᱯᱮᱭᱟ ᱟᱯᱮ᱾ ᱟᱯᱮ ᱛᱟᱺᱜᱤ ᱪᱚᱠᱠᱚᱨ ᱨᱮ ᱤᱧ ᱟᱹᱰᱤ ᱜᱷᱟᱹᱲᱤᱡ ᱱᱚᱰᱮ ᱣᱮᱴ ᱨᱮ ᱢᱤᱱᱟᱹᱧᱟ᱾ ᱱᱚᱣᱟ ᱞᱟᱭᱤᱵᱷ ᱨᱤᱧ ᱦᱮᱡ ᱠᱟᱱᱟ, 7.5 ᱢᱤᱱᱤᱴ ᱦᱩᱭᱱᱟ ᱞᱟᱭᱤᱵᱷ᱾ ᱤᱧ ᱦᱟᱱᱛᱮ ᱵᱟᱭᱨᱮ ᱥᱮᱫ ᱪᱟᱞᱟᱣ ᱠᱟᱛᱮᱧ ᱦᱮᱡ ᱮᱱᱟ, ᱨᱩᱣᱟᱹᱲ ᱦᱮᱡ ᱮᱱᱟ᱾ ᱦᱟᱯᱮ ᱩᱱᱠᱤᱱ ᱱᱚᱜᱼᱚᱭ ᱟᱨ ᱢᱤᱫ ᱦᱚᱲᱮ ᱪᱟᱞᱟᱜ ᱞᱟᱹᱜᱤᱫ, ᱱᱩᱭ ᱦᱚᱸ ᱟᱲᱟ ᱯᱟᱴᱟᱭᱮᱫᱟᱭ, ᱱᱩᱭ ᱫᱚᱯᱮ ᱩᱨᱩᱢᱮ ᱜᱮᱭᱟ ᱡᱟᱹᱱᱤᱡ ᱠᱷᱟᱱ᱾ ᱟᱹᱰᱤ ᱡᱟᱭᱜᱟ ᱨᱮᱜᱮ ᱪᱟᱞᱟᱜᱼᱟᱭ᱾ ᱥᱚᱵᱤ ᱛᱟᱹᱠᱤᱱ ᱫᱚ ᱯᱩᱨᱟᱹ ᱦᱚᱪᱚ ᱯᱚᱪᱚ᱾ ᱟᱨ ᱮᱲᱮ ᱡᱟᱹᱯᱤᱫ ᱥᱟᱱᱟ ᱠᱟᱱᱟ᱾ ᱚᱱᱛᱮ ᱚᱱᱠᱟᱛᱮ ᱞᱟᱛᱟᱨ ᱞᱟᱛᱟᱨ ᱛᱮ ᱪᱟᱞᱟᱜ ᱢᱮ᱾ ᱱᱩᱠᱩ ᱯᱚᱛᱟ ᱴᱟᱺᱰᱤ ᱠᱷᱚᱱᱟᱜ ᱱᱤᱛᱚᱜ ᱦᱚᱸᱠᱚ ᱨᱩᱣᱟᱹᱲ ᱠᱟᱱ ᱜᱮᱭᱟ᱾ ᱫᱩ, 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 ᱫᱩ᱾ ᱟᱢ ᱫᱚ ᱦᱟᱱᱛᱮ ᱪᱟᱞᱟᱜ ᱢᱮ, ᱫᱩ᱾ ᱚᱸᱰᱮᱢ ᱪᱟᱞᱟᱜ ᱠᱟᱱᱟ, ᱩᱱᱤ ᱪᱟᱞᱟᱜ ᱠᱟᱱ ᱛᱟᱞᱮᱭᱟ ᱦᱟᱱᱛᱮ᱾ ᱟᱹᱰᱤ ᱨᱟᱹᱜᱤ ᱯᱮᱥᱟᱨ ᱠᱟᱱᱟᱭ ᱩᱱᱤ, ᱢᱟᱱᱮ ᱫᱟᱹᱲ ᱟᱛᱮ ᱜᱮ ᱪᱟᱞᱟᱜ ᱠᱟᱱ ᱛᱟᱞᱮᱭᱟᱭ᱾ ᱡᱚᱛᱚ ᱦᱚᱲᱟᱜ ᱥᱮᱢ, ᱢᱟᱱᱮ ᱨᱩᱦᱱᱤ ᱯᱚᱨᱚᱵᱽ ᱞᱮᱥᱟᱲᱦᱮᱫ ᱛᱮ ᱠᱟᱱᱟ ᱥᱮ, ᱚᱱᱟ ᱠᱷᱟᱹᱛᱤᱨ ᱛᱮ᱾ ᱨᱩᱦᱱᱤ ᱯᱚᱨᱚᱵᱽ ᱞᱮᱥᱟᱲᱦᱮᱫ ᱛᱮ, ᱚᱱᱟ ᱠᱷᱟᱹᱛᱤᱨ ᱛᱮ ᱤᱭᱟᱹᱣ ᱠᱟᱱᱟ᱾ ᱟᱨ ᱵᱟᱨ ᱦᱚᱲ ᱫᱚ ᱵᱟᱹᱠᱤᱱ ᱦᱮᱡ ᱠᱟᱱᱟ, ᱦᱟᱱᱛᱮ ᱨᱮᱜᱮ ᱢᱮᱱᱟᱜ ᱠᱤᱱᱟ᱾ ᱩᱱᱠᱤᱱ ᱠᱤᱱ ᱦᱮᱡ ᱞᱮᱱᱠᱷᱟᱱ ᱜᱮᱞᱮ ᱩᱴᱷᱟᱹᱜᱼᱟ᱾ ᱛᱤᱱᱟᱹᱜ ᱵᱟᱡᱟᱣ ᱮᱱᱟ ᱴᱟᱭᱤᱢ? 7ᱴᱟ 15᱾ 7:15᱾ ᱟᱪᱪᱷᱟ, 7:15᱾ ᱫᱮᱠᱷᱤ, ᱵᱟᱱᱫᱷᱣᱟᱱ ᱵᱟᱡᱟᱨ ᱠᱟᱹᱴᱤᱡ ᱞᱮ ᱫᱟᱬᱟ ᱟᱹᱜᱩᱣᱟᱜᱼᱟ᱾ ᱦᱮᱸ, ᱱᱚᱝᱠᱟ ᱫᱚ ᱟᱹᱰᱤ, ᱢᱟᱱᱮ, ᱟᱹᱰᱤ ᱫᱤᱱ ᱯᱚᱨ ᱯᱚᱨ ᱞᱮ ᱦᱤᱡᱩᱜ ᱜᱮᱭᱟ ᱵᱟᱱᱫᱷᱣᱟᱱ ᱥᱮᱫ ᱟᱨᱠᱤ᱾ ᱚᱱᱟ ᱠᱷᱟᱹᱛᱤᱨ ᱛᱮ ᱞᱟᱹᱭ ᱫᱟᱞᱮ ᱵᱟᱱᱫᱷᱣᱟᱱ ᱵᱟᱡᱟᱨ ᱠᱟᱹᱴᱤᱡ ᱵᱚᱱ ᱵᱚᱞᱚᱜᱼᱟ, ᱠᱟᱹᱢᱤ ᱠᱚ ᱡᱩᱫᱤ ᱦᱩᱭᱩᱜ ᱠᱷᱟᱱ, ᱠᱤᱪᱷᱩ ᱠᱟᱹᱢᱤ ᱵᱟᱹᱠᱤ ᱢᱮᱱᱟᱜ ᱛᱟᱞᱮᱭᱟ, ᱠᱤᱪᱷᱩ ᱥᱟᱨᱮᱡ ᱵᱟᱨᱮᱡ ᱢᱮᱱᱟᱜ ᱜᱮᱭᱟ ᱠᱟᱹᱢᱤ ᱠᱚ, ᱚᱱᱟ ᱠᱚᱞᱮ ᱠᱟᱹᱢᱤ ᱦᱚᱪᱚᱭᱟ᱾ ᱛᱮᱦᱮᱧ ᱤᱭᱟᱹ ᱜᱳᱯᱤᱱᱟᱛᱷ ᱡᱚᱱᱢᱚ ᱥᱮ ᱪᱮᱫ? ᱠᱤ ᱡᱟᱹᱱᱤ? ᱱᱚᱜᱼᱚᱭ ᱵᱟᱹᱵᱩ ᱠᱚᱲᱟᱭ ᱞᱟᱹᱭᱮᱫ ᱛᱟᱹᱞᱤᱧᱟᱭ ᱜᱳᱯᱤᱱᱟᱛᱷᱟᱜ ᱡᱚᱱᱢᱚ ᱫᱤᱱ ᱛᱮᱦᱮᱧ᱾ ᱛᱟᱦᱞᱮ ᱩᱭᱤᱥᱮᱢ, ᱢᱮᱛᱟᱭ ᱢᱮ, ᱫᱟᱫᱟ, ᱤᱭᱟᱹ, ᱠᱮᱠ ᱵᱷᱮᱡᱟ ᱜᱚᱫ ᱠᱟᱜ ᱢᱮ ᱪᱮ ᱟᱫᱚ᱾ ᱚᱱᱞᱟᱭᱤᱱ ᱛᱮ? ᱦᱳᱭ᱾ ᱱᱤᱛᱚᱜ ᱠᱷᱚᱱᱤᱧ ᱯᱷᱳᱱᱟᱭᱟ ᱥᱮ᱾ ᱥᱮ ᱜᱳᱯᱤ ᱫᱟᱫᱟ, ᱚᱱᱞᱟᱭᱤᱱ ᱛᱮ ᱠᱮᱠ ᱵᱷᱮᱡᱟ ᱜᱚᱫ ᱠᱟᱜ ᱢᱮ᱾ ᱱᱚᱛᱮ ᱫᱚ ᱟᱨ ᱱᱩᱠᱩ ᱠᱚ ᱱᱤᱛᱚᱜ ᱠᱚᱦᱚᱸ ᱠᱚ ᱨᱩᱣᱟᱹᱲ ᱠᱟᱱ ᱜᱮᱭᱟ ᱯᱚᱨᱚᱵᱽ ᱧᱮᱞ ᱠᱷᱚᱱᱟᱜ᱾ ᱪᱮᱫ ᱠᱚ ᱵᱟᱡᱟᱣ ᱫᱟ ᱚᱸᱰᱮ? ᱟᱨ ᱚᱱᱛᱮ ᱯᱮ ᱧᱮᱞ ᱧᱟᱢ ᱫᱟᱲᱮᱭᱟᱜ ᱠᱟᱱᱟ ᱱᱩᱠᱩ, ᱚᱱᱛᱮ ᱯᱩᱨᱟᱹ ᱥᱤ ᱪᱟᱞᱟᱜ ᱠᱟᱱᱟ, ᱵᱟᱝ ᱫᱚ ᱛᱚᱞᱟ ᱠᱚ ᱜᱤᱰᱤ, ᱪᱟᱨᱟ ᱠᱚ ᱜᱤᱰᱤ ᱞᱟᱹᱜᱤᱫ ᱥᱮ ᱪᱮᱫ? ᱵᱟᱝ, ᱚᱱᱟ ᱤᱭᱟᱹ ᱠᱚ ᱜᱤᱰᱤ᱾ ᱦᱮᱸ? ᱤᱭᱟᱹ, ᱦᱮᱸ, ᱪᱟᱨᱟ ᱜᱤᱰᱤ᱾ ᱚᱸᱰᱮ ᱯᱩᱨᱟᱹ ᱠᱚ ᱥᱤᱭᱫᱟ, ᱦᱟᱱᱮ ᱦᱟᱱᱛᱮ ᱠᱚ ᱥᱤᱭᱫᱟ᱾ ᱩᱱᱠᱩ ᱪᱮᱫ ᱠᱚ ᱞᱟᱹᱭᱟ, ᱨᱟᱢᱲᱟ ᱥᱮ ᱪᱮᱫ ᱠᱚ ᱞᱟᱹᱭᱫᱟ, ᱩᱱᱠᱩ ᱤᱭᱟᱹᱭ ᱫᱟᱠᱚ᱾ ᱨᱟᱢᱲᱟ ᱠᱚ ᱤᱭᱟᱹᱭᱫᱟ, ᱜᱚᱫ ᱫᱟᱠᱚ᱾ ᱦᱟᱯᱮ ᱟᱨᱚ ᱵᱟᱨᱭᱟ ᱯᱮᱭᱟ ᱵᱟᱭᱤᱠ ᱦᱤᱡᱩᱜ ᱠᱟᱱᱟ ᱛᱚ, ᱫᱮᱠᱷᱤ ᱱᱚᱣᱟ ᱨᱮᱠᱚ ᱦᱤᱡᱩᱜ ᱠᱟᱱ ᱛᱟᱞᱮᱭᱟ ᱥᱮ ᱵᱟᱝ᱾ ᱩᱱᱠᱩᱧ ᱠᱚᱭᱚᱜ ᱠᱟᱜ ᱠᱚᱣᱟ᱾ ᱵᱟᱦ, ᱱᱩᱠᱩ ᱴᱤᱢ ᱨᱮᱦᱚᱸ ᱵᱟᱝ ᱠᱟᱱᱟ ᱠᱚ᱾ ᱱᱩᱠᱩ ᱡᱚᱛᱚ ᱠᱚ ᱛᱟᱵ ᱪᱟᱞᱟᱣ ᱮᱱᱟ ᱦᱟᱱᱮ ᱦᱟᱱᱛᱮ᱾ ᱱᱩᱭ ᱫᱚ ᱤᱭᱟᱹ ᱨᱮᱱ ᱫᱚᱭᱟ, ᱱᱩᱭ ᱛᱟᱵ ᱪᱟᱞᱟᱣᱱᱟᱭ᱾ ᱟᱭᱤᱥᱠᱨᱤᱢ ᱵᱟᱞᱟ ᱥᱮᱛᱟ ᱥᱮᱛᱟ ᱦᱮᱡ ᱮᱱᱟᱭ, ᱱᱚᱜᱼᱚᱭ ᱦᱤᱡᱩᱜ ᱠᱟᱱᱟᱭ᱾ ᱢᱮᱱᱫᱟᱭ ᱥᱟᱨᱮᱡ ᱵᱟᱨᱮᱡ ᱦᱚᱲ ᱠᱚ ᱡᱩᱫᱤ ᱠᱚ ᱟᱭᱤᱥᱠᱨᱤᱢ ᱠᱚ ᱡᱚᱢ ᱠᱷᱟᱱ, ᱱᱩᱠᱩ ᱟᱨᱚ ᱠᱚ ᱥᱟᱨᱮᱡ ᱵᱟᱨᱮᱡ ᱠᱚ ᱦᱤᱡᱩᱜ ᱠᱟᱱ ᱛᱟᱞᱮᱭᱟ᱾ ᱱᱚᱣᱟ ᱠᱚ ᱪᱟᱞᱟᱣᱮᱱ ᱛᱟᱞᱮᱭᱟ ᱠᱚ᱾ ᱟᱹᱰᱤ ᱩᱛᱟᱹᱨ ᱢᱮᱱᱟᱜ ᱠᱚᱜᱮᱭᱟ ᱥᱟᱨᱮᱡ ᱵᱟᱨᱮᱡ᱾ ᱚᱱᱛᱮ ᱵᱩᱨᱩ ᱯᱮ ᱧᱮᱧᱟᱢ ᱮᱫᱟ, ᱱᱚᱜᱼᱚ ᱱᱚᱛᱮ ᱫᱚ ᱵᱩᱨᱩ ᱢᱮᱱᱟᱜᱼᱟ᱾ ᱥᱮᱨᱮᱧ ᱠᱚ ᱪᱟᱹᱞᱩ ᱠᱟᱫᱟ ᱱᱤᱛᱚᱜ, ᱫᱚᱢᱮ ᱪᱮᱫ ᱠᱚᱪᱚ ᱵᱷᱟᱸ ᱵᱷᱩᱸ ᱠᱚ ᱞᱟᱜᱟᱣ ᱠᱟᱫᱟ᱾ Download from programme ᱫᱚ ᱵᱷᱟᱹᱜᱤ ᱜᱮ ᱦᱩᱭᱱᱟ᱾ ᱡᱟᱦᱟᱸᱭ ᱠᱚ ᱧᱮᱧᱮᱞ ᱵᱟᱯᱮ ᱦᱮᱡ ᱠᱟᱱᱟ, ᱧᱮᱞ ᱯᱮ ᱦᱟᱸᱜ ᱠᱷᱟᱱ ᱫᱷᱤᱱᱟᱹᱱ ᱢᱚᱫᱽᱫᱷᱮ ᱛᱮ ᱟᱯᱞᱳᱰᱚᱜᱼᱟ ᱦᱟᱸᱜ ᱠᱷᱟᱱ᱾ ᱯᱷᱳᱱ ᱨᱮ ᱪᱟᱨᱡᱽ ᱵᱟᱹᱱᱩᱜᱼᱟ, ᱯᱷᱳᱱ ᱨᱮ ᱪᱟᱨᱡᱽ ᱦᱩᱭᱩᱜᱼᱟ, ᱛᱟᱨᱯᱚᱨᱮ ᱚᱱᱞᱟᱭᱤᱱ ᱨᱮ ᱟᱯᱞᱳᱰ ᱦᱩᱭᱩᱜᱼᱟ᱾ ᱟᱹᱰᱤ ᱠᱟᱹᱴᱤᱡ ᱥᱚᱢᱚᱭ ᱦᱟᱛᱟᱣᱟᱭ᱾ ᱡᱚᱛᱚ ᱜᱮ ᱫᱤᱯᱟᱧᱡᱚᱞᱤ ᱱᱚᱰᱮ ᱱᱟᱣᱟ ᱱᱟᱣᱟᱭ ᱥᱮᱨᱮᱧ ᱠᱟᱫᱟᱭ᱾ ᱵᱤᱨᱮᱱ ᱦᱚᱸᱭ ᱥᱮᱨᱮᱧ ᱠᱟᱫᱟ, ᱥᱤᱢᱚᱛᱤ ᱦᱚᱸᱭ ᱥᱮᱨᱮᱧ ᱠᱟᱫᱟ, ᱵᱚᱸᱜᱟ ᱢᱟᱹᱭ ᱦᱚᱸᱭ ᱥᱮᱨᱮᱧ ᱠᱟᱫᱟ ᱵᱷᱟᱹᱜᱤ ᱜᱮ, ᱟᱨ ᱫᱷᱚᱨᱚᱢ ᱫᱟᱥ ᱦᱚᱸ ᱵᱷᱟᱹᱜᱤ ᱜᱮ ᱥᱮᱨᱮᱧ ᱠᱟᱫᱟ᱾ ᱩᱱᱠᱩ ᱠᱚᱜᱮ ᱠᱚ ᱛᱟᱦᱮᱸ ᱠᱟᱱᱟ, ᱫᱷᱚᱨᱚᱢ ᱫᱟᱥ, ᱵᱚᱸᱜᱟ ᱢᱟᱹᱭ, ᱫᱤᱯᱟᱧᱡᱚᱞᱤ ᱟᱨ ᱥᱨᱤᱢᱚᱛᱤ ᱟᱨ ᱤᱭᱟᱹ, ᱪᱤᱞᱤ ᱠᱚ ᱞᱟᱹᱭᱫᱟ ᱦᱟᱸᱜ ᱠᱷᱟᱱ, ᱵᱤᱨᱮᱱ ᱵᱟᱹᱵᱩ᱾ ᱪᱟᱞᱟᱜ ᱠᱟᱱ ᱜᱮᱭᱟ, ᱮᱱᱟᱱ ᱨᱮ ᱦᱮᱡ ᱠᱟᱱ ᱛᱟᱦᱮᱱᱟᱭ ᱱᱩᱭ ᱵᱟᱹᱵᱩ ᱠᱚᱲᱟ ᱦᱚᱸ᱾ ᱟᱹᱰᱤ ᱨᱟᱹᱜᱤ ᱥᱟᱭᱠᱮᱞ ᱮ ᱞᱟᱜᱟ ᱤᱫᱤᱭᱮᱫ ᱛᱟᱞᱮᱭᱟ᱾ ᱟᱨ ᱯᱷᱳᱱ ᱟᱹᱠᱤᱱ ᱜᱮ᱾ ᱯᱷᱳᱱ ᱟᱹᱠᱤᱱ ᱢᱮᱥᱮ ᱢᱟ, ᱢᱟ ᱪᱮᱫ ᱠᱤᱱ ᱞᱟᱹᱭᱫᱟ? ᱦᱟᱯᱮ ᱱᱩᱭ ᱯᱷᱳᱱ ᱟᱹᱠᱤᱱ ᱠᱟᱱᱟᱭ, ᱪᱮᱫ ᱠᱤᱱ ᱞᱟᱹᱭ ᱦᱚᱪᱚᱭᱮᱫᱟ᱾ ᱚᱱᱟ ᱫᱚ ᱟᱹᱭᱩᱵᱚᱜ ᱫᱚᱭᱟ ᱱᱚᱰᱮ ᱜᱮ᱾ ᱯᱷᱳᱱᱮ ᱞᱟᱜᱟᱣ ᱟᱠᱟᱫ ᱛᱟᱹᱞᱤᱧᱟ, ᱟᱫᱚ ᱫᱮᱠᱷᱤ ᱠᱚᱲᱟ ᱪᱮᱫ ᱠᱤᱱ ᱞᱟᱹᱭᱫᱟ᱾ ᱦᱮᱞᱳ, ᱟᱨ ᱛᱤᱱᱟᱹᱜ ᱫᱮᱨᱤᱭᱟ? ᱦᱮᱸ? ᱪᱮᱫ ᱪᱚᱝ? ᱚᱠᱟ ᱦᱟᱸᱰᱮ? ᱵᱟᱸᱫᱷᱣᱟᱱ? ᱦᱮᱸ? ᱪᱚᱞᱚ᱾ ᱟᱨ ᱦᱤᱡᱩᱜ ᱵᱮᱱ᱾ ᱦᱤᱡᱩᱜ ᱵᱮᱱ ᱭᱟ᱾ ᱫᱟᱜ ᱠᱚᱠᱚ ᱠᱷᱟᱣᱟ ᱵᱤᱱᱟ ᱥᱮ ᱪᱮᱫ ᱭᱟ? ᱞᱟᱹᱭᱫᱟᱹᱧ ᱠᱮᱸᱫᱟᱯᱟᱲᱟ ᱨᱮᱱ ᱦᱚᱲ ᱫᱟᱜ ᱠᱚ ᱠᱷᱟᱣᱟ ᱵᱤᱱᱟ ᱥᱮ ᱪᱮᱫ? ᱫᱟᱜ ᱠᱚ, ᱫᱟᱠᱟ ᱠᱚ, ᱴᱤᱯᱷᱤᱱ, ᱩᱱᱟᱹᱜ ᱵᱤᱱ ᱫᱮᱨᱤᱭᱮᱫᱟ᱾ ᱟᱪᱪᱷᱟ, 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 ᱟᱪᱪᱷᱟ᱾ ᱡᱚᱦᱟᱨ ᱜᱮ ᱫᱟᱫᱟ, ᱵᱤᱴᱠᱟ ᱦᱮᱢᱵᱨᱚᱢ ᱠᱚᱢᱮᱱᱴ ᱠᱟᱫᱟᱭ᱾ ᱱᱚᱜᱼᱚᱭ ᱫᱟᱫᱟ ᱯᱚᱨᱚᱵᱽ ᱧᱮᱞ ᱪᱟᱞᱟᱣ ᱦᱩᱭ ᱞᱮᱱᱟ ᱠᱮᱸᱫᱟᱯᱟᱲᱟ᱾ ᱦᱮᱡ ᱦᱩᱭ ᱠᱟᱱᱟ, ᱮᱠᱷᱚᱱᱳ ᱚᱸᱰᱮ ᱠᱷᱚᱱᱟᱜ ᱟᱹᱣᱨᱤ ᱩᱰᱩᱠᱚᱜ ᱦᱩᱭᱩᱜᱼᱟ᱾ ᱠᱤᱪᱷᱩ ᱜᱟᱛᱮ ᱠᱚ ᱢᱮᱱᱟᱜ ᱠᱚᱜᱮᱭᱟ, ᱟᱨ ᱩᱱᱠᱩ ᱞᱮ ᱛᱟᱺᱜᱤ ᱟᱠᱟᱫ ᱠᱚᱣᱟ᱾ ᱟᱨ ᱚᱸᱰᱮ ᱜᱟᱹᱰᱭᱟᱹ ᱢᱮᱱᱟᱜᱼᱟ ᱥᱩᱨ ᱨᱮ, ᱚᱱᱟ ᱜᱟᱹᱰᱭᱟᱹ ᱠᱷᱟᱹᱛᱤᱨ ᱛᱮ ᱟᱨᱚ ᱵᱤᱥᱮᱥ ᱠᱟᱭᱛᱮ ᱛᱤᱸᱜᱩ᱾ ᱟᱨ ᱩᱱᱤ ᱞᱮᱥᱟᱲᱦᱮᱫ ᱠᱟᱱᱟ ᱛᱚ, ᱟᱫᱚ ᱠᱟᱹᱴᱤᱡ ᱞᱟᱡ ᱠᱚ ᱜᱚᱲᱵᱚᱲᱚᱜ ᱠᱟᱱᱟ, ᱚᱱᱟ ᱠᱷᱟᱹᱛᱤᱨ ᱛᱮ ᱛᱤᱸᱜᱩ ᱦᱩᱭ ᱠᱟᱱᱟ᱾ ᱟᱫᱚ ᱦᱟᱯᱮ ᱩᱱᱠᱩ ᱟᱛᱳ ᱠᱷᱚᱱᱟᱜ ᱜᱮ ᱵᱟᱠᱚ ᱦᱮᱡ ᱫᱟᱲᱮᱭᱟᱜ ᱠᱟᱱ ᱛᱟᱞᱮᱭᱟ᱾ ᱟᱪᱪᱷᱟ ᱫᱟᱫᱟ, ᱚᱲᱟᱜ ᱫᱚ ᱚᱠᱟᱨᱮ? ᱵᱤᱛᱠᱟ ᱦᱮᱢᱵᱨᱚᱢ ᱵᱟᱹᱵᱩ, ᱚᱲᱟᱜ ᱫᱚ ᱚᱠᱟᱨᱮ? ᱪᱮᱫ ᱞᱮᱠᱟ ᱦᱩᱭᱩᱜ ᱠᱟᱱᱟ ᱞᱟᱹᱭ ᱵᱤᱱ ᱥᱮ᱾ ᱪᱮᱫ? ᱤᱭᱩᱴᱩᱵᱽ? ᱦᱳᱭ᱾ ᱦᱳᱭ᱾ ᱱᱚᱜᱼᱚᱭ ᱢᱤᱫ ᱦᱚᱲ ᱟᱹᱰᱤ ᱤᱭᱟᱹ ᱠᱟᱛᱮ ᱦᱟᱱᱛᱮ ᱨᱮᱢ ᱵᱮᱵᱚᱥᱛᱷᱟ ᱠᱟᱫᱟ ᱥᱮ ᱪᱮᱫ ᱭᱟ? ᱯᱩᱨᱟᱹ ᱠᱞᱤᱭᱟᱨ ᱠᱟᱛᱮᱢ ᱦᱮᱡ ᱮᱱᱟ ᱱᱚᱛᱮ? ᱩᱫᱩᱜ ᱜᱟᱱᱚᱜᱼᱟ ᱛᱚ? ᱩᱫᱩᱜ ᱵᱟᱝ ᱜᱟᱱᱚᱜᱼᱟ? ᱟᱫᱚ ᱞᱟᱹᱭ ᱢᱮ, ᱤᱧ ᱩᱫᱩᱜ ᱜᱟᱱᱚᱜᱼᱟ ᱥᱮ ᱵᱟᱝ? ᱢᱤᱫ ᱦᱚᱲ ᱚᱱᱛᱮ ᱠᱷᱚᱱᱟᱜ ᱦᱮᱡ ᱮᱱ ᱛᱟᱞᱮᱭᱟ᱾ ᱟᱫᱚᱧ ᱢᱮᱛᱟᱭ ᱠᱟᱱᱟ, ᱠᱞᱤᱭᱟᱨ ᱠᱟᱛᱮᱢ ᱦᱮᱡ ᱮᱱᱟ ᱥᱮ ᱪᱮᱫ? ᱞᱟᱡ ᱠᱚ ᱠᱷᱟᱨᱟᱯᱚᱜ ᱠᱟᱱ ᱛᱟᱠᱚᱣᱟ ᱡᱚᱛᱚ ᱦᱚᱲᱟᱜ᱾ ᱪᱮᱫ ᱠᱤᱱ ᱞᱟᱹᱭᱫᱟ? ᱦᱮᱸ? ᱦᱤᱡᱩᱜ ᱠᱟᱱᱟ ᱠᱤᱱ? ᱟᱪᱪᱷᱟ, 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 ᱴᱷᱤᱠ ᱜᱮᱭᱟ᱾ ᱟᱪᱪᱷᱟ, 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 ᱵᱤᱴ ᱠᱮᱢᱮᱨᱟ, ᱜᱳᱰᱰᱟ᱾ ᱟᱪᱪᱷᱟ, ᱟᱪᱪᱷᱟ᱾ ᱜᱳᱰᱰᱟ ᱫᱚ ᱚᱠᱟ ᱤᱭᱟᱹ ᱯᱟᱲᱟᱜ ᱠᱟᱱᱟ? ᱚᱠᱟ ᱤᱭᱟᱹ? ᱰᱤᱥᱴᱨᱤᱠᱴ᱾ ᱜᱳᱰᱰᱟ ᱡᱷᱟᱲᱠᱷᱚᱸᱰ? ᱜᱳᱰᱰᱟ? ᱟᱪᱪᱷᱟ, ᱡᱷᱟᱲᱠᱷᱚᱸᱰ ᱯᱟᱲᱟᱜ ᱠᱟᱱᱟ ᱠᱤ ᱜᱳᱰᱰᱟ? ᱜᱳᱰᱰᱟ ᱡᱷᱟᱲᱠᱷᱚᱸᱰ᱾ ᱚᱱᱠᱟᱜᱮ, ᱚᱱᱠᱟᱜᱮ ᱟᱞᱮ ᱫᱚ ᱵᱮᱝᱜᱚᱞ ᱨᱮ ᱫᱟᱫᱟ, ᱟᱞᱮ ᱫᱚ ᱵᱮᱝᱜᱚᱞ᱾ ᱚᱱᱟᱛᱮ ᱛᱷᱟᱢᱵᱱᱮᱞ ᱠᱚᱨᱮ ᱵᱟᱝᱞᱟ ᱛᱮ ᱚᱞ ᱛᱟᱦᱮᱱᱟ᱾ ᱮ, ᱜᱳᱰᱰᱟ ᱚᱠᱟᱨᱮ? ᱜᱳᱰᱰᱟ, ᱜᱳᱰᱰᱟ᱾ ᱜᱳᱰᱰᱟ ᱡᱷᱟᱲᱠᱷᱚᱸᱰ ᱜᱮ ᱢᱚᱱᱮ ᱦᱚᱭ᱾ ᱱᱚᱜᱼᱚᱭ ᱢᱤᱫ ᱦᱚᱲ ᱠᱞᱤᱭᱟᱨ ᱠᱟᱛᱮ ᱦᱮᱡ ᱮᱱ ᱛᱟᱞᱮᱭᱟᱭ᱾ ᱯᱩᱨᱟᱹ ᱥᱚᱢᱯᱩᱨᱱᱚ ᱠᱞᱤᱭᱟᱨ ᱮᱱ ᱛᱟᱢᱟ ᱥᱮ ᱵᱟᱝ ᱭᱟ? ᱯᱩᱨᱟᱹ᱾ ᱩᱠᱩᱨ, ᱪᱮᱫ ᱠᱚ ᱞᱟᱹᱭ ᱦᱚᱪᱚᱭᱮᱫᱟ? 16 ᱢᱤᱱᱤᱴ ᱞᱟᱭᱤᱵᱷ ᱦᱩᱭᱱᱟ᱾ ᱱᱚᱣᱟ ᱫᱚ ᱪᱮᱫ ᱡᱟᱢᱟ ᱛᱟᱢ ᱟᱢ, ᱚᱱᱟ ᱵᱟᱞᱮ ᱵᱩᱡᱽ ᱫᱟᱲᱮᱭᱟᱜ ᱠᱟᱱᱟ᱾ ᱢᱟᱱᱮ ᱱᱚᱣᱟ ᱥᱤᱠᱩᱨᱤᱴᱤ ᱡᱟᱢᱟ ᱛᱟᱢ ᱥᱮ ᱪᱮᱫ ᱡᱟᱢᱟ ᱛᱟᱢ, ᱚᱠᱟᱨᱮᱢ ᱧᱟᱢ ᱠᱟᱫᱟ? ᱱᱚᱣᱟ ᱫᱚ ᱥᱤᱠᱩᱨᱤᱴᱤ ᱡᱟᱢᱟ, ᱴᱟᱴᱟ ᱴᱤᱥᱠᱳ ᱨᱮᱠᱚ ᱮᱢᱟᱫᱤᱧ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱪᱮᱫ, ᱚᱸᱰᱮ ᱛᱤᱱᱟᱹᱜ ᱫᱤᱱᱮᱢ ᱠᱟᱹᱢᱤ ᱞᱮᱫᱟ? ᱚᱸᱰᱮᱧ ᱠᱟᱹᱢᱤ ᱞᱤᱫᱟᱹᱧ ᱢᱚᱴᱟᱢᱩᱴᱤ 1.5 ᱪᱟᱸᱫᱚ ᱞᱮᱠᱟ᱾ ᱟᱪᱪᱷᱟ, ᱛᱟᱯᱚᱨᱮ ᱪᱮᱫᱟᱜ ᱮᱢ ᱦᱮᱡ ᱮᱱᱟ ᱠᱟᱹᱢᱤ ᱠᱷᱚᱱᱟᱜ? ᱠᱟᱹᱢᱤ ᱵᱟᱹᱧ ᱠᱩᱥᱤᱭᱟᱜ ᱛᱮᱧ ᱦᱮᱡ ᱮᱱᱟ᱾ ᱟᱨ ᱫᱚᱢᱮ ᱠᱚᱥᱴᱚ ᱜᱮᱭᱟ? ᱠᱚᱥᱴᱚ ᱵᱚᱞᱛᱮ ᱪᱮᱫ ᱞᱮᱠᱟ, ᱢᱟᱱᱮ ᱵᱟᱨ ᱵᱟᱨ ᱰᱤᱩᱴᱤ ᱦᱩᱭᱩᱜ ᱠᱟᱱ ᱛᱟᱦᱮᱸᱫ᱾ ᱟᱪᱪᱷᱟ, ᱟᱪᱪᱷᱟ, ᱵᱟᱨ ᱵᱟᱨ ᱵᱟᱝ? ᱵᱟᱨ ᱵᱮᱲᱟ ᱛᱤᱱᱟᱹᱜ ᱜᱷᱚᱱᱴᱟ ᱠᱟᱛᱮ? ᱦᱮᱸ? ᱛᱤᱱᱟᱹᱜ ᱜᱷᱚᱱᱴᱟ ᱠᱟᱛᱮ? ᱥᱮᱛᱟᱜ 6ᱴᱟ ᱠᱷᱚᱱᱟᱜ ᱟᱹᱭᱩᱵ 6ᱴᱟ᱾ 12 ᱜᱷᱚᱱᱴᱟ᱾ ᱦᱮᱸ᱾ ᱟᱪᱪᱷᱟ, ᱚᱸᱰᱮ ᱢᱤᱫ ᱜᱷᱟᱹᱲᱤᱡ ᱡᱤᱨᱟᱹᱢ ᱧᱟᱢᱟ᱾ ᱦᱮᱸ᱾ ᱫᱟᱠᱟ ᱡᱚᱢ ᱴᱟᱭᱤᱢ᱾ ᱦᱮᱸ᱾ 6ᱴᱟ ᱥᱚᱢᱚᱭ᱾ ᱟᱪᱪᱷᱟ, ᱛᱤᱠᱤᱱ ᱦᱚᱸ᱾ ᱦᱮᱸ᱾ ᱟᱪᱪᱷᱟ, ᱟᱹᱭᱩᱵ ᱦᱚᱸ ᱫᱟᱠᱟ ᱡᱚᱢ ᱥᱚᱢᱚᱭ ᱤᱱᱟᱹ ᱴᱩᱠᱩ ᱜᱮ᱾ ᱟᱪᱪᱷᱟ, ᱤᱱᱟᱹ ᱯᱚᱨᱮ ᱟᱨ ᱥᱮᱭ ᱟᱨᱚ ᱥᱮᱛᱟᱜ ᱨᱮ᱾ ᱟᱪᱪᱷᱟ, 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 ᱟᱪᱪᱷᱟ᱾ ᱟᱪᱪᱷᱟ, ᱡᱟᱭᱦᱳᱠ, ᱢᱟᱱᱮ, ᱟᱞᱮ ᱫᱚ ᱵᱟᱞᱮ ᱠᱚᱨᱟᱣ ᱛᱟᱦᱮᱱᱟ ᱤᱭᱟᱹ ᱫᱚ, ᱧᱤᱫᱟᱹ ᱫᱚ᱾ ᱥᱮ ᱦᱚᱨᱤ ᱯᱨᱚᱥᱟᱫᱽ, ᱟᱪᱪᱷᱟ, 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 ᱦᱚᱨᱤ ᱯᱨᱚᱥᱟᱫᱽ, ᱱᱟ, ᱱᱟ, ᱦᱚᱨ ᱯᱨᱚᱥᱟᱫᱽ ᱩᱭᱠᱮ, ᱩᱭᱠᱮ, ᱥᱮᱵᱟ ᱡᱩᱦᱟᱨ ᱵᱷᱟᱭ ᱥᱤᱵᱱᱤ MP᱾ ᱪᱮᱫ? अरे भाई, समझ में नहीं आया क्या लिखा है। सेवा जोहार भाई सिबनी MP। ᱦᱮᱸ? ᱦᱟᱸᱰᱮ ᱵᱚᱱ ᱧᱮᱞ ᱦᱟᱛᱟᱲᱟ᱾ ᱪᱚᱞᱚ ᱛᱟᱦᱞᱮ᱾ ᱧᱮᱞ ᱦᱟᱛᱟᱲ ᱵᱚᱱ᱾ ᱠᱟᱛᱷᱟ ᱫᱚ ᱱᱚᱣᱟ, ᱦᱟᱛᱟᱣ ᱫᱚ ᱦᱟᱛᱟᱣ ᱟᱹᱜᱩ ᱦᱩᱭᱩᱜᱼᱟ, ᱠᱷᱟᱱ ᱜᱟᱯᱟ ᱢᱮᱭᱟᱝ ᱡᱩᱫᱤ ᱦᱤᱡᱩᱜ ᱦᱩᱭᱩᱜᱼᱟ᱾ ᱪᱚᱞᱚ, ᱧᱮᱞ ᱫᱚᱵᱚᱱ ᱧᱮᱞ ᱦᱟᱛᱟᱲᱟ ᱪᱮ? ᱟᱨ ᱚᱱᱟ ᱫᱚ ᱟᱢᱟᱜ ᱜᱮᱛᱚ ᱴᱟᱨᱜᱮᱴ᱾ ᱦᱳᱭ᱾ ᱟᱨ ᱚᱠᱚᱭ ᱴᱷᱤᱠ ᱵᱚᱱ ᱧᱮᱞ ᱟᱹᱜᱩ ᱞᱮᱜᱮ᱾ ᱟᱨ ᱚᱠᱚᱭ ᱞᱟᱹᱜᱤᱫ ᱯᱮ ᱦᱟᱛᱟᱣ ᱞᱟᱹᱜᱤᱫ? ᱤᱧ ᱞᱟᱹᱜᱤᱫ᱾ ᱱᱚᱣᱟ ᱫᱚ ᱪᱤᱠᱟᱹᱜ ᱠᱟᱱ ᱛᱟᱢᱟ? ᱟᱢ ᱫᱚ ᱵᱟᱢ ᱵᱟᱲᱟᱭᱟ᱾ ᱪᱤᱠᱟᱹᱭᱮᱱᱟ? ᱴᱷᱤᱠ ᱜᱮᱭᱟ ᱵᱚᱭᱦᱟ, ᱛᱟᱦᱞᱮ ᱤᱱᱠᱟᱹ ᱜᱮ᱾ ᱯᱚᱨᱮᱛᱮ ᱟᱨᱚ ᱜᱟᱞᱢᱟᱨᱟᱣ ᱦᱩᱭᱩᱜᱼᱟ᱾ ᱦᱮᱸ, ᱯᱚᱨᱮᱛᱮ ᱟᱨᱚ ᱞᱟᱭᱤᱵᱷ ᱨᱮ ᱦᱤᱡᱩᱜ ᱦᱩᱭᱩᱜᱼᱟ᱾ ᱛᱮᱦᱮᱧ ᱫᱚ ᱤᱱᱠᱟᱹ ᱜᱮ᱾ ᱡᱟᱦᱟᱸᱭ ᱠᱚ ᱦᱟᱸᱜ ᱤᱭᱟᱹ ᱯᱮ ᱧᱮᱞᱟ, ᱥᱮᱨᱮᱧ ᱦᱚᱭᱛᱳ ᱮᱭ ᱛᱷᱟᱢᱵᱱᱮᱞ ᱠᱚ ᱵᱟᱯᱮ ᱵᱩᱡᱽ ᱨᱮᱦᱚᱸ, ᱥᱟᱱᱛᱟᱲ ᱛᱮᱜᱮ ᱛᱟᱦᱮᱱᱟ ᱦᱟᱸᱜ ᱠᱷᱟᱱ, ᱧᱮᱞ ᱛᱟᱵᱚᱱ ᱯᱮ᱾ ᱫᱤᱯᱟᱧᱡᱚᱞᱤ ᱢᱟᱱᱰᱤ, ᱮᱭ ᱵᱚᱸᱜᱟ ᱢᱟᱹᱭ, ᱵᱤᱨᱮᱱ ᱢᱩᱨᱢᱩ ᱟᱨ ᱥᱨᱤᱢᱚᱛᱤ ᱢᱟᱱᱰᱤ, ᱱᱩᱠᱩ ᱠᱚᱣᱟᱜ ᱥᱮᱨᱮᱧ ᱟᱠᱷᱲᱟ ᱛᱟᱦᱮᱸ ᱠᱟᱱᱟ᱾ ᱟᱨ ᱱᱩᱠᱩ ᱠᱚᱣᱟᱜ ᱥᱮᱨᱮᱧ ᱠᱚ ᱢᱮᱱᱟᱜᱼᱟ, ᱥᱟᱶᱛᱮ ᱯᱟᱛᱟ ᱛᱟᱦᱮᱸ ᱠᱟᱱᱟ, ᱯᱟᱛᱟ ᱮᱱᱮᱡ᱾ ᱟᱫᱚ ᱧᱤᱫᱟᱹ ᱵᱮᱲᱟ ᱞᱟᱭᱤᱴ ᱴᱷᱤᱠ ᱴᱷᱟᱠ ᱵᱟᱝ ᱛᱟᱦᱮᱸ ᱠᱟᱱᱟ ᱯᱟᱛᱟ ᱮᱱᱮᱡ ᱨᱮ, ᱚᱱᱟ ᱠᱷᱟᱹᱛᱤᱨ ᱠᱟᱵᱷᱟᱨᱮᱡᱽ ᱴᱷᱤᱠ ᱴᱷᱟᱠ ᱵᱟᱝ ᱦᱟᱛᱟᱣ ᱦᱩᱭ ᱫᱟᱲᱮ ᱦᱩᱭ ᱠᱟᱱᱟ᱾ ᱴᱷᱤᱠ ᱜᱮᱭᱟ ᱛᱟᱦᱚᱞᱮ, ᱡᱚᱦᱟᱨ ᱜᱮ ᱵᱚᱭᱦᱟ ᱠᱚ᱾ ᱟᱨᱚ ᱜᱟᱯᱟ ᱱᱚᱝᱠᱟ ᱜᱮ ᱫᱚᱦᱲᱟ ᱟᱨᱚ ᱧᱟᱯᱟᱢ ᱦᱩᱭᱩᱜᱼᱟ᱾ ᱴᱷᱤᱠ ᱟᱪᱷᱮ, ᱟᱨᱚ ᱱᱚᱝᱠᱟ ᱜᱮ ᱦᱟᱸᱜ ᱛᱤᱥ ᱞᱟᱭᱤᱵᱷ ᱦᱤᱡᱩᱜ ᱦᱩᱭᱩᱜᱼᱟ, ᱞᱟᱦᱟᱨᱮ ᱮᱢ ᱦᱩᱭᱩᱜᱼᱟ ᱤᱭᱟᱹ ᱯᱳᱥᱴ ᱨᱮ, ᱡᱮ ᱛᱤᱱᱟᱹᱜ ᱛᱟᱹᱨᱤᱠᱷ ᱨᱮ ᱞᱟᱭᱤᱵᱷ ᱦᱤᱡᱩᱜᱼᱟ, ᱚᱠᱟ ᱴᱟᱭᱤᱢ ᱨᱮ, ᱤᱱᱟᱹᱠᱷᱟᱱ ᱟᱹᱰᱤ ᱰᱷᱮᱨ ᱜᱮᱯᱮ᱾ अच्छा, हम बंगाल से है भाई, बंगाल का बांकुड़ा जिला से है। ᱚᱠᱟᱱᱟᱜ ᱠᱟᱱᱟ ᱭᱟ? ᱡᱟᱦᱟᱸ ᱨᱮᱱᱟᱜ ᱠᱟᱱᱟ? ᱴᱷᱤᱠ, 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 ᱴᱷᱤᱠ। ठीक है भाई, आज इतना ही बात करते हैं। हमारा घर में कुछ काम है, तो थोड़ा इसलिए जल्दी घर जाना पड़ेगा। ठीक है, बाय बाय दोस्तों, आज के लिए इतना ही। ठीक है, बाय बाय। ᱩᱱᱠᱤᱱ ᱫᱚ ᱪᱮᱫ ᱱᱩᱠᱤᱱ ᱦᱚᱪᱚ ᱯᱚᱪᱚ ᱠᱟᱱᱟ ᱠᱤᱱ ᱵᱩᱡᱽ? ᱢᱟᱞ ᱱᱤᱭᱮ᱾